ᱠᱳᱵᱷᱤᱰ ᱴᱮᱥᱴ, ᱴᱨᱮᱠ, ᱴᱨᱤᱴ ᱟᱨ ᱴᱤᱠᱟ ᱛᱮᱜᱮ ᱠᱳᱨᱳᱱᱟ ᱟᱡᱟᱨ ᱨᱮᱱᱟᱜ ᱛᱮᱥᱟᱨ ᱚᱨᱥᱚᱝ ᱠᱷᱚᱱ ᱵᱚᱱ ᱵᱟᱧᱪᱟᱣ ᱫᱟᱲᱮᱭᱟᱜᱼᱟ ᱢᱮᱱᱛᱮᱭ ᱞᱟᱹᱭ ᱠᱮᱫᱟ ᱱᱚᱨᱮᱱᱫᱨᱚ ᱢᱳᱫᱤ᱾ टेस्टेड एंड प्रूवन मेथड है, टेस्ट, ट्रैक और ट्रीट, और अब टीका। ᱴᱤᱮᱢᱥᱤ ᱱᱮᱛᱟ ᱢᱩᱠᱩᱞ ᱨᱚᱭᱟᱜ ᱥᱚᱝᱥᱚᱫᱤᱭᱚ ᱢᱮᱢᱵᱟᱨᱥᱤᱯ ᱪᱟᱵᱟᱭ ᱞᱟᱹᱜᱤᱫ ᱛᱮ ᱵᱤᱡᱮᱯᱤ ᱨᱮᱱ ᱮᱢᱮᱞᱮ ᱠᱚ ᱪᱟᱞᱟᱜᱼᱟ ᱦᱟᱭ ᱠᱳᱨᱴ᱾ पिछले 10 साल की हम लोग का एक्सपीरियंस है, उसमें यहाँ अदालत विरोधी कानून लागू नहीं होता। बीजेपी का चुना हुए विधायक को टीएमसी ने अपने खाते से पीएसी का मेंबर बनाया, उसको पीएसी का चेयरमैन बना दिया। इसलिए जो पास्ट एक्सपीरियंस है, उसको नाते हम लोग उसको जो कानूनी लड़ाई करने के लिए हम लोग मन बना लिया। कानूनी लड़ाई का मीन्स तो ही होता। ᱟᱥᱟᱢ ᱨᱮᱱ ᱯᱩᱭᱞᱩ ᱛᱤᱨᱞᱟᱹ ᱯᱷᱟᱭᱱᱟᱱᱥ ᱢᱤᱱᱤᱥᱴᱟᱨ ᱚᱡᱚᱱᱛᱟ ᱱᱤᱭᱳᱜᱽ ᱥᱚᱫᱚᱨ ᱠᱮᱫᱟᱭ 2021 ᱠᱷᱚᱱ 2022 ᱟᱥᱟᱢ ᱯᱚᱱᱚᱛ ᱨᱮᱱᱟᱜ ᱯᱩᱭᱞᱩ budget. Police has started, police has lodged FIR, inquiry has started, few people has been already picked up. We have already met 15 victims and we are in process of investigating it. So, I am sure that we will be able to bust this racket. ᱱᱟᱠᱥᱟᱞᱤ ᱠᱚ ᱵᱟᱹᱲᱤᱡ ᱠᱟᱹᱢᱤ ᱵᱟᱹᱜᱤ ᱠᱟᱛᱮ ᱥᱚᱢᱟᱡᱽ ᱨᱮᱠᱚ ᱨᱩᱣᱟᱹᱲ ᱢᱟ ᱟᱨ ᱵᱟᱝᱠᱷᱟᱱ ᱠᱚ ᱜᱚᱡ ᱦᱚᱪᱚᱜᱼᱟ᱾ ᱡᱷᱟᱲᱠᱷᱚᱸᱰ ᱨᱮᱱ ᱱᱟᱣᱟ ᱰᱤᱡᱤᱯᱤ ᱱᱤᱨᱚᱡᱽ ᱥᱤᱱᱦᱟ ᱦᱟᱛᱟᱣ ᱠᱮᱫᱟᱭ ᱢᱟᱨᱟᱝ ᱠᱟᱰᱮᱨ᱾ ᱯᱳᱥᱴ ᱯᱳᱞ ᱵᱷᱟᱭᱳᱞᱮᱱᱥ ᱨᱮᱱᱟᱜ ᱨᱤᱯᱳᱨᱴ ᱠᱚ ᱥᱚᱫᱚᱨ ᱠᱮᱫᱟ ᱮᱱᱮᱭᱤᱪᱟᱨᱥᱤ᱾ ᱵᱤᱡᱮᱯᱤ ᱟᱹᱜᱩᱣᱟᱱ ᱠᱚ ᱢᱚᱢᱚᱛᱟ ᱵᱟᱱᱟᱨᱡᱤ ᱪᱮᱛᱟᱱ ᱨᱮ ᱟᱹᱲᱤᱥ ᱠᱚ ᱥᱚᱫᱚᱨ ᱟᱠᱟᱫᱟ᱾ ᱵᱷᱟᱨᱚᱛ ᱫᱤᱥᱚᱢ ᱨᱮ ᱟᱨᱦᱚᱸ ᱵᱟᱹᱲᱛᱤ ᱤᱫᱤᱜ ᱠᱟᱱᱟ ᱠᱳᱨᱳᱱᱟ᱾ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 38,109 ᱜᱚᱴᱟᱝ ᱦᱚᱲ᱾ ᱜᱚᱡ ᱜᱩᱨ ᱟᱠᱟᱱᱟ ᱠᱚ 506 ᱜᱚᱴᱟᱝ ᱦᱚᱲ᱾ ᱥᱚᱝᱥᱚᱫ ᱢᱚᱱᱥᱩᱱ ᱥᱚᱛᱨᱚ ᱠᱟᱹᱢᱤᱦᱚᱨᱟ ᱦᱩᱭᱩᱜ ᱢᱟᱲᱟᱝ ᱨᱮᱜᱮ ᱨᱟᱡᱽᱡᱚᱥᱚᱵᱷᱟ ᱨᱤᱱᱤᱡ ᱥᱚᱵᱷᱟᱯᱚᱛᱤ ᱵᱷᱮᱝᱠᱟᱭᱟ ᱱᱟᱭᱰᱩ ᱛᱮᱦᱮᱧ ᱥᱟᱱᱟᱢ ᱫᱚᱞ ᱨᱮᱱ ᱱᱮᱛᱟ ᱠᱚ ᱥᱟᱶ ᱮ ᱜᱟᱞᱚᱪᱟ᱾ ᱥᱳᱱᱤᱭᱟ ᱜᱟᱱᱫᱷᱤ ᱟᱨ ᱱᱚᱵᱡᱳᱛ ᱥᱤᱝ ᱥᱤᱫᱷᱩᱣᱟᱜ ᱫᱩᱯᱲᱩᱵ ᱦᱩᱭᱮᱱ ᱛᱟᱭᱚᱢ ᱦᱚᱸ ᱵᱟᱝ ᱪᱟᱵᱟ ᱞᱮᱱᱟ ᱯᱟᱧᱡᱟᱵ ᱠᱚᱝᱜᱨᱮᱥᱟᱜ ᱮᱯᱮᱨᱦᱮᱸᱰᱮᱡ᱾ ᱛᱮᱦᱮᱧ ᱦᱟᱨᱤᱥ ᱨᱟᱣᱟᱛ ᱮ ᱪᱟᱞᱟᱜᱼᱟ ᱪᱚᱱᱰᱤᱜᱚᱲ᱾ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱟᱡᱟᱜ ᱡᱟᱱᱟᱢ ᱟᱹᱛᱩ ᱱᱮᱢᱨᱟ ᱨᱮᱭ ᱪᱟᱞᱟᱣ ᱟᱠᱟᱱᱟ ᱟᱨ ᱚᱸᱰᱮ ᱯᱨᱮᱥ ᱢᱤᱴ ᱨᱮ ᱞᱟᱹᱭ ᱠᱮᱫᱟᱭ, ᱠᱳᱨᱳᱱᱟ ᱨᱮᱱᱟᱜ ᱛᱮᱥᱟᱨ ᱚᱨᱥᱚᱝ ᱡᱟᱸᱜᱮ ᱫᱟᱨᱟᱢ ᱞᱟᱹᱜᱤᱫ ᱛᱮ ᱥᱟᱯᱲᱟᱣ ᱨᱮ ᱢᱮᱱᱟᱭᱟ ᱯᱚᱱᱚᱛ ᱥᱚᱨᱠᱟᱨ᱾ ᱛᱮᱦᱮᱧ ᱟᱨᱦᱚᱸ ᱵᱟᱹᱲᱛᱤᱭᱮᱱᱟ ᱯᱮᱴᱨᱳᱞ ᱟᱨ ᱰᱤᱡᱮᱞ ᱨᱮᱱᱟᱜ ᱜᱚᱱᱚᱝ᱾ ᱪᱮᱱᱱᱟᱭ ᱨᱮ ᱯᱮᱴᱨᱳᱞ ᱨᱮᱱᱟᱜ ᱜᱚᱱᱚᱝ 102 ᱴᱟᱠᱟ 49 ᱯᱩᱭᱥᱟᱹ, ᱫᱤᱞᱞᱤ ᱨᱮ 101 ᱴᱟᱠᱟ 84 ᱯᱩᱭᱥᱟᱹ, ᱠᱳᱞᱠᱟᱛᱟ ᱨᱮ 102 ᱴᱟᱠᱟ 8 ᱯᱩᱭᱥᱟᱹ, ᱢᱩᱢᱵᱟᱭ ᱨᱮ 107 ᱴᱟᱠᱟ 83 ᱯᱩᱭᱥᱟᱹ᱾